ᱢᱤᱫ ᱦᱚᱲ ᱦᱚᱸ ᱵᱟᱠᱚ ᱠᱩᱥᱤᱭᱟᱢ ᱠᱟᱱᱟ, ᱮᱱᱠᱷᱟᱱ ᱪᱤᱠᱟᱹᱛᱮᱞᱮ ᱯᱟᱹᱛᱭᱟᱹᱜᱼᱟ ᱡᱮ ᱟᱢ ᱥᱟᱹᱨᱤ ᱠᱟᱛᱷᱟᱢ ᱢᱮᱱ ᱮᱫᱟ? ᱡᱟᱦᱟᱸ ᱞᱮᱠᱟᱢ ᱟᱱᱟᱴ ᱮᱱᱟ, ᱡᱟᱦᱟᱸ ᱞᱮᱠᱟ ᱟᱢ ᱠᱚ ᱫᱟᱞ ᱛᱚᱞ ᱠᱮᱫ ᱢᱮᱭᱟ, ᱮᱱᱠᱷᱟᱱ ᱢᱟᱹᱡᱷᱤ ᱚᱲᱟᱜ ᱨᱮᱫᱚ ᱪᱮᱫᱟᱜ ᱵᱟᱢ ᱵᱟᱥᱟ ᱞᱮᱱᱟ? ᱮᱱᱠᱷᱟᱱ ᱡᱟᱦᱟᱸ ᱞᱮᱠᱟ ᱟᱛᱳ ᱴᱚᱞᱟ ᱦᱚᱲ ᱠᱚᱠᱚ ᱢᱮᱱ ᱮᱫᱟ ᱡᱮ ᱟᱹᱵᱤᱱᱟᱜ ᱦᱚᱸ ᱪᱮᱛᱟᱱ ᱱᱟᱥᱮ ᱫᱷᱟᱨᱟ ᱥᱮ ᱟᱢᱟᱜ ᱦᱚᱸ ᱪᱮᱛᱟᱱ ᱱᱟᱥᱮ ᱫᱷᱟᱨᱟ ᱵᱷᱩᱞ ᱵᱟᱹᱲᱤᱡ ᱠᱚ ᱢᱮᱱᱟᱜᱼᱟ᱾ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱯᱟᱨᱵᱚᱛᱤ ᱫᱤ ᱛᱟᱹᱠᱤᱱ᱾ ᱡᱟᱦᱟᱸ ᱞᱮᱠᱟ ᱵᱚᱱ ᱵᱟᱲᱟᱭ ᱜᱮᱭᱟ, ᱱᱚᱣᱟ ᱞᱟᱦᱟ ᱨᱮᱦᱚᱸ ᱱᱩᱠᱤᱱ ᱤᱫᱤ ᱠᱟᱛᱮ ᱵᱚᱱ ᱟᱸᱡᱚᱢ ᱟᱠᱟᱫᱟ, ᱥᱮ ᱱᱤᱛ ᱡᱟᱦᱟᱸ ᱞᱮᱠᱟ ᱥᱳᱥᱟᱞ ᱢᱤᱰᱤᱭᱟ ᱨᱮ ᱱᱩᱠᱤᱱ ᱤᱫᱤ ᱠᱟᱛᱮ ᱫᱚᱢᱮ ᱡᱟᱹᱥᱛᱤ ᱢᱤᱫ ᱪᱚᱨᱪᱟ ᱨᱮᱱᱟᱜ ᱵᱤᱥᱚᱭ ᱦᱚᱸ ᱛᱮᱭᱟᱨ ᱟᱠᱟᱱᱟ᱾ ᱮᱱᱠᱷᱟᱱ ᱟᱨᱦᱚᱸ ᱫᱚᱥᱟᱨ ᱵᱟᱨ ᱛᱮᱵᱚᱱ ᱦᱚᱦᱚᱣᱟᱜ ᱠᱤᱱᱟ᱾ ᱫᱤᱫᱤ, ᱡᱚᱦᱟᱨ ᱜᱮ᱾ ᱡᱚᱦᱟᱨ ᱜᱮ᱾ ᱮᱠᱟᱞ, ᱦᱚᱸᱜᱼᱚ ᱱᱚᱣᱟ ᱡᱟᱦᱟᱸ ᱞᱮᱠᱟ ᱱᱚᱣᱟ ᱞᱟᱦᱟ ᱨᱮᱦᱚᱸ ᱠᱟᱛᱷᱟ ᱵᱤᱱ ᱫᱚᱦᱚ ᱠᱮᱫᱟ, ᱚᱱᱟ ᱥᱟᱶᱛᱮ ᱱᱤᱛ ᱟᱭᱢᱟ ᱜᱟᱱ ᱵᱷᱤᱰᱤᱭᱳ ᱠᱚᱦᱚᱸ ᱛᱮᱭᱟᱨᱚᱜ ᱠᱟᱱᱟ᱾ ᱮᱱᱠᱷᱟᱱ ᱢᱤᱫᱴᱟᱝ ᱠᱟᱛᱷᱟ ᱜᱮ ᱵᱟᱲᱟᱭ ᱥᱟᱱᱟᱧ ᱠᱟᱱᱟ ᱡᱮ ᱪᱮᱫ ᱟᱛᱳ ᱠᱚᱨᱮ ᱥᱮ ᱚᱲᱟᱜ ᱦᱚᱲ ᱠᱚ ᱡᱟᱦᱟᱸᱭ ᱚᱠᱚᱭ ᱦᱚᱸ ᱵᱟᱠᱚ ᱜᱚᱲᱚᱣᱟᱵᱤᱱ ᱠᱟᱱᱟ? ᱚᱱᱟ ᱜᱮᱛᱚ ᱵᱟᱲᱟᱭ ᱥᱟᱱᱟᱧ ᱠᱟᱱᱟ, ᱪᱮᱫ ᱠᱷᱟᱹᱛᱤᱨ ᱛᱮ ᱵᱟᱠᱚ ᱜᱚᱲᱚᱣᱟᱹᱧ ᱠᱟᱱᱟ? ᱟᱞᱮ ᱚᱲᱟᱜ ᱦᱚᱲ ᱦᱚᱸ ᱡᱟᱱᱟᱢ ᱚᱲᱟᱜ ᱨᱮᱱ ᱢᱟ, ᱚᱸᱰᱮ ᱨᱮᱱ ᱪᱮᱫ ᱪᱮᱠᱟ ᱵᱟᱠᱚ ᱜᱚᱲᱚᱣᱟᱹᱧ ᱠᱟᱱᱟ? ᱤᱧ ᱦᱚᱸ ᱚᱱᱟ ᱵᱟᱰᱟᱭ ᱥᱟᱱᱟᱧ ᱠᱟᱱᱟ᱾ ᱪᱤᱠᱟᱹᱛᱮ ᱤᱧ ᱢᱟ ᱩᱱᱟᱹᱜ ᱢᱤᱫ ᱡᱟᱦᱟᱸ ᱜᱮ ᱢᱤᱫ ᱮᱛᱚᱦᱚᱵ ᱛᱚᱨᱟ ᱠᱷᱚᱱ ᱤᱧ ᱥᱟᱞᱟᱜ ᱜᱷᱚᱴᱚᱱᱟ ᱜᱷᱚᱴᱟᱣ ᱟᱠᱟᱱᱟ, ᱥᱟᱱᱟᱢᱟᱜ ᱜᱤᱧ ᱞᱟᱹᱭ ᱟᱠᱟᱫ ᱠᱚᱣᱟ᱾ ᱮᱱᱠᱷᱟᱱ ᱫᱚ ᱚᱱᱟ ᱠᱷᱟᱹᱛᱤᱨ ᱛᱮᱜᱮ ᱟᱯᱮ ᱴᱷᱮᱱ ᱤᱧ ᱱᱮᱦᱚᱨᱚᱜᱼᱟ ᱡᱮ ᱟᱭᱳ ᱵᱟᱵᱟ ᱠᱩᱞᱤ ᱧᱚᱜ ᱠᱚᱯᱮ, ᱡᱮ ᱟᱹᱛᱩ ᱴᱚᱞᱟ ᱦᱚᱲ ᱦᱚᱸ ᱠᱩᱞᱤ ᱧᱚᱜ ᱠᱚᱯᱮ ᱡᱮ ᱤᱧ ᱪᱮᱫ ᱤᱧ ᱜᱟᱹᱞᱛᱤ ᱟᱠᱟᱫ ᱛᱮ ᱵᱟᱠᱚ ᱜᱚᱲᱚᱣᱟᱹᱧ ᱠᱟᱱᱟ ᱢᱮᱱᱛᱮ᱾ ᱵᱟᱹᱧ ᱴᱷᱤᱠᱟᱹ ᱫᱟᱲᱮᱭᱟᱜ᱾ ᱮᱠᱟᱞ᱾ ᱮᱱᱠᱷᱟᱱ ᱡᱟᱦᱟᱸ ᱞᱮᱠᱟ ᱫᱤᱫᱤᱢ ᱢᱮᱱ ᱮᱫᱟ ᱡᱮ ᱟᱢᱟᱜ ᱡᱟᱦᱟᱱᱟᱜ ᱜᱟᱹᱞᱛᱤ ᱵᱟᱹᱪᱩᱜᱼᱟ, ᱚᱱᱟ ᱥᱚᱛᱛᱮᱣ ᱵᱟᱠᱚ ᱜᱚᱲᱚᱣᱟᱢ ᱠᱟᱱᱟ᱾ ᱤᱧ ᱢᱟ ᱤᱧ ᱪᱮᱛᱟᱱ ᱴᱷᱤᱠᱟᱹᱭᱮᱫᱼᱟ ᱡᱮ ᱜᱟᱹᱞᱛᱤ ᱵᱟᱹᱱᱩᱜ ᱟᱹᱱᱤᱡ᱾ ᱟᱫᱚ ᱡᱩᱫᱤᱧ ᱜᱟᱹᱞᱛᱤ ᱟᱠᱟᱫᱼᱟ, ᱮᱱᱠᱷᱟᱱ ᱚᱱᱟ ᱦᱚᱸᱠᱚ ᱞᱟᱹᱭ ᱥᱚᱫᱚᱨ ᱢᱟ ᱡᱮ ᱤᱧ ᱜᱟᱹᱞᱛᱤ ᱟᱠᱟᱫ ᱢᱮᱱᱛᱮ᱾ ᱮᱱᱠᱷᱟᱱ ᱡᱟᱦᱟᱸ ᱞᱮᱠᱟ ᱦᱚᱭᱛᱳ ᱟᱢᱟᱜ ᱦᱚᱸ ᱱᱟᱥᱮ ᱫᱷᱟᱨᱟ ᱵᱷᱩᱞ ᱵᱟᱹᱲᱤᱡ ᱢᱮᱱᱟᱜ ᱛᱟᱢᱟ, ᱱᱚᱝᱠᱟᱱᱟᱜ ᱛᱚ ᱵᱟᱝ ᱠᱟᱱᱟ ᱦᱟᱸᱜ᱾ ᱟᱫᱚ ᱚᱱᱟᱜᱮ ᱫᱤᱥᱚᱢ ᱦᱚᱲ ᱴᱷᱮᱱᱤᱧ ᱨᱟᱜ ᱱᱮᱦᱚᱨᱚᱜ ᱠᱟᱱᱟ ᱡᱮ ᱪᱮᱫ ᱤᱧ ᱜᱟᱹᱞᱛᱤ ᱟᱠᱟᱫᱼᱟ ᱪᱮ ᱪᱮᱫ ᱤᱧ ᱵᱟᱹᱲᱤᱡ ᱟᱠᱟᱫᱼᱟ, ᱱᱚᱣᱟ ᱜᱮᱵᱚᱱ ᱛᱩᱞᱟᱹ ᱢᱟᱢᱞᱟᱭᱟ ᱦᱩᱱᱟᱹᱝ᱾ ᱥᱟᱱᱟᱢ ᱫᱤᱥᱚᱢ ᱦᱚᱲ ᱠᱟᱱᱟ ᱡᱮ ᱛᱤ ᱠᱟᱱᱟ᱾ ᱤᱧ ᱛᱮᱢᱟᱧ ᱩᱭᱦᱟᱹᱨ ᱠᱮᱫ ᱵᱟᱹᱧ ᱜᱟᱹᱞᱛᱤ ᱟᱠᱟᱫᱼᱟ᱾ ᱡᱩᱫᱤᱧ ᱜᱟᱹᱞᱛᱤ ᱟᱠᱟᱫᱼᱟ, ᱮᱱᱠᱷᱟᱱ ᱚᱱᱟ ᱦᱚᱸᱵᱚᱱ ᱥᱚᱞᱟ ᱵᱟᱪᱷᱟᱣ ᱢᱟ ᱢᱮᱱᱛᱮ᱾ ᱚᱱᱟ ᱥᱟᱶᱛᱮ ᱡᱟᱦᱟᱸ ᱞᱮᱠᱟ ᱦᱟᱸᱜ ᱡᱟᱶᱟᱭ ᱥᱟᱞᱟᱜ ᱫᱚ ᱱᱮᱛᱟᱨ ᱫᱚ ᱜᱟᱞᱢᱟᱨᱟᱣ ᱦᱩᱭᱩᱜ ᱜᱮᱭᱟ ᱥᱮ ᱵᱟᱝ ᱜᱮ? ᱵᱟᱭ ᱦᱩᱭᱩᱜ ᱠᱟᱱᱟ᱾ ᱢᱟᱲᱟᱝ ᱫᱚ ᱦᱩᱭ ᱵᱟᱲᱟᱜ ᱠᱟᱱ ᱜᱮᱭᱟ ᱛᱟᱦᱮᱸᱱ, ᱳᱭ 2022 ᱰᱤᱥᱮᱢᱵᱚᱨ ᱦᱟᱹᱵᱤᱡ ᱫᱚ᱾ ᱟᱨ ᱚᱱᱟ ᱯᱚᱨᱮ ᱚᱱᱟ ᱥᱟᱶᱛᱮ ᱱᱚᱣᱟ ᱩᱱ ᱥᱚᱢᱚᱭ ᱤᱧ ᱪᱟᱞᱟᱣ ᱥᱟᱶᱛᱮ ᱢᱤᱫ ᱰᱚᱸᱰᱮᱠ, ᱚᱱᱟ ᱥᱟᱶᱛᱮ ᱱᱚᱣᱟ ᱡᱟᱦᱟᱸ ᱜᱷᱚᱴᱱᱟ, ᱱᱚᱣᱟ ᱫᱚ ᱛᱤᱱᱟᱹᱜ ᱫᱤᱱ ᱞᱟᱦᱟ ᱨᱮᱱᱟᱜ ᱜᱷᱚᱴᱱᱟ ᱠᱟᱱᱟ? ᱱᱚᱣᱟ ᱡᱟᱦᱟᱸ ᱠᱤᱰᱱᱮᱯᱤᱝ ᱠᱟᱱᱟ ᱠᱚ᱾ ᱦᱳᱭ, ᱦᱮᱸ, ᱡᱟᱦᱟᱸ ᱠᱤᱰᱱᱮᱯ ᱫᱚ ᱵᱟᱝᱟ, ᱠᱤᱰᱱᱮᱯ ᱞᱟᱦᱟ ᱛᱮᱦᱚᱸ ᱡᱟᱦᱟᱸ ᱞᱮᱠᱟ ᱦᱟᱸᱜ ᱴᱤᱵᱷᱤ ᱫᱤᱥᱚᱢ ᱨᱮ ᱦᱟᱸᱜ, ᱦᱳᱭ, ᱜᱷᱚᱴᱱᱟ ᱜᱷᱚᱴᱟᱣ ᱠᱟᱱᱟ, ᱚᱱᱟ ᱛᱤᱱᱟᱹᱜ ᱫᱤᱱ ᱞᱟᱦᱟ ᱨᱮᱱᱟᱜ ᱠᱟᱱᱟ? 2006 ᱠᱷᱚᱱ ᱛᱚᱞᱟᱥ ᱦᱩᱭᱩᱜ ᱠᱟᱱᱟ᱾ 2006 ᱨᱮᱱᱟᱜ ᱜᱷᱚᱴᱱᱟ᱾ ᱦᱳᱭ, ᱟᱨ ᱤᱧ ᱫᱩᱧ ᱡᱟᱶᱟᱭ ᱟᱠᱟᱱᱟ, ᱡᱟᱶᱟᱭ ᱟᱠᱟᱫᱤᱧᱟ ᱦᱟᱸᱜ ᱠᱚ 27/12/2005 ᱨᱮ᱾ ᱮᱱᱠᱷᱟᱱ ᱱᱚᱣᱟ ᱡᱟᱦᱟᱸ 2006 ᱨᱮᱱᱟᱜ ᱜᱷᱚᱴᱱᱟ, ᱮᱱᱠᱷᱟᱱ ᱩᱱᱟᱹᱜ ᱫᱤᱱ ᱪᱮᱫᱟᱜ ᱛᱷᱤᱨ ᱛᱷᱟᱨ ᱮᱢ ᱛᱟᱦᱮᱸ ᱠᱟᱱᱟ? ᱛᱷᱤᱨ ᱛᱷᱟᱨ ᱫᱚ ᱤᱧ ᱱᱚᱣᱟᱧ ᱩᱭᱦᱟᱹᱨ ᱠᱮᱜᱼᱟ ᱡᱮ ᱯᱟᱪᱮᱫ ᱤᱧ ᱡᱟᱶᱟᱭ ᱢᱤᱫ ᱫᱤᱱ ᱵᱟᱝ ᱢᱤᱫ ᱫᱤᱱᱮ ᱵᱩᱡᱷᱟᱹᱜᱼᱟ, ᱵᱩᱡᱷᱟᱹᱣ ᱵᱤᱰᱟᱹᱣ ᱮᱭᱟᱹᱧ᱾ ᱟᱨ ᱟᱞᱮ ᱚᱲᱟᱜ ᱦᱚᱲ ᱠᱚᱧ ᱞᱟᱹᱭ ᱟᱠᱚᱣᱟ, ᱱᱩᱠᱩ ᱠᱚ ᱵᱩᱡᱷᱟᱹᱣ ᱵᱤᱰᱟᱹᱣ ᱮᱭᱟ᱾ ᱟᱫᱚ ᱵᱟᱭ ᱵᱩᱡᱷᱟᱹᱜ ᱠᱟᱱᱟ, ᱪᱮᱫ ᱪᱤᱠᱟᱹᱭᱟ? ᱤᱧ ᱢᱟ ᱦᱟᱨ ᱠᱷᱚᱱᱟᱜ ᱜᱤᱧ ᱠᱩᱥᱤᱥ ᱠᱮᱜᱼᱟ ᱡᱮ ᱟᱡ ᱥᱩᱫᱷᱟᱹᱨᱚᱜ ᱢᱟᱭ, ᱥᱚᱞᱦᱮᱜ ᱢᱟᱭ ᱢᱮᱱᱛᱮ᱾ ᱤᱧ ᱡᱟᱦᱟᱸ ᱞᱮᱠᱟ ᱟᱡ ᱫᱩᱞᱟᱹᱲᱟ ᱪᱮ ᱟᱡ ᱤᱧ ᱟᱡ ᱪᱟᱸᱫᱚ ᱵᱚᱸᱜᱟ ᱢᱤᱫᱴᱤᱡ ᱚᱠᱟ ᱞᱮᱠᱟᱧ ᱢᱚᱱᱮᱭᱮᱭᱟ, ᱦᱚᱲ ᱚᱱᱠᱟ ᱵᱟᱠᱚ ᱢᱚᱱᱮ ᱠᱚᱣᱟ᱾ ᱤᱧ ᱫᱚ ᱟᱡ ᱜᱮ ᱤᱧᱤᱡ ᱫᱚ ᱡᱚᱛᱚᱱᱤᱡ ᱮ ᱛᱟᱦᱮᱸ ᱞᱮᱱᱟ, ᱵᱚᱸᱜᱟ ᱵᱩᱨᱩ ᱦᱚᱸᱭ ᱛᱟᱦᱮᱸ ᱞᱮᱱᱟ, ᱪᱮ ᱤᱧ ᱨᱮᱱ ᱟᱭᱳ ᱵᱟᱵᱟ ᱵᱚᱠᱚ ᱵᱚᱭᱦᱟ ᱡᱚᱛᱚᱱᱤᱡ ᱢᱟᱱᱟᱣ ᱠᱟᱛᱮ ᱤᱧ ᱦᱤᱡᱩᱜ ᱠᱟᱱ ᱛᱟᱦᱮᱸᱫ᱾ ᱮᱱᱛᱮ ᱨᱮᱦᱚᱸ ᱟᱡ ᱮ ᱥᱩᱫᱷᱟᱹᱨᱚᱜ ᱢᱟ ᱢᱮᱱᱛᱮ ᱤᱧ ᱩᱭᱦᱟᱹᱨ ᱞᱟᱜᱼᱟ᱾ ᱮᱱᱠᱷᱟᱱ ᱡᱟᱦᱟᱸ ᱞᱮᱠᱟ ᱟᱛᱳ ᱴᱚᱞᱟ ᱦᱚᱲ ᱠᱚᱠᱚ ᱢᱮᱱ ᱮᱫᱟ ᱡᱮ ᱟᱹᱵᱤᱱᱟᱜ ᱦᱚᱸ ᱪᱮᱛᱟᱱ ᱱᱟᱥᱮ ᱫᱷᱟᱨᱟ ᱥᱮ ᱟᱢᱟᱜ ᱦᱚᱸ ᱪᱮᱛᱟᱱ ᱱᱟᱥᱮ ᱫᱷᱟᱨᱟ ᱵᱷᱩᱞ ᱵᱟᱹᱲᱤᱡ ᱠᱚ ᱢᱮᱱᱟᱜᱼᱟ᱾ ᱦᱳᱭᱛᱚ, ᱟᱫᱚ ᱚᱱᱟ ᱠᱷᱟᱹᱛᱤᱨ ᱜᱮ ᱟᱛᱳ ᱴᱚᱞᱟ ᱦᱚᱲ ᱠᱚᱧ ᱨᱟᱜ ᱱᱚᱦᱚᱨ ᱮᱱᱟ, ᱠᱩᱯᱲᱩᱵ ᱫᱚᱦᱚᱭ ᱢᱟ ᱟᱨ ᱜᱟᱞᱢᱟᱨᱟᱣ ᱟᱵᱚᱱ ᱢᱮᱱᱛᱮ᱾ ᱮᱱᱠᱷᱟᱱ ᱡᱟᱦᱟᱸ ᱞᱮᱠᱟᱢ ᱟᱱᱟᱴ ᱮᱱᱟ, ᱡᱟᱦᱟᱸ ᱞᱮᱠᱟ ᱟᱢ ᱠᱚ ᱫᱟᱞ ᱛᱚᱞ ᱠᱮᱫ ᱢᱮᱭᱟ, ᱮᱱᱠᱷᱟᱱ ᱢᱟᱹᱡᱷᱤ ᱚᱲᱟᱜ ᱨᱮᱫᱚ ᱪᱮᱫᱟᱜ ᱵᱟᱢ ᱵᱟᱥᱟ ᱞᱮᱱᱟ? ᱵᱟᱥᱟ ᱪᱟᱞᱟᱣ ᱞᱮᱱᱟᱹᱧ, ᱚᱸᱰᱮ ᱛᱟᱦᱮᱸᱭᱟ᱾ ᱟᱫᱚ ᱢᱟᱨᱟᱝᱤᱡ ᱠᱟᱱᱟᱭ, ᱦᱚᱧᱦᱟᱨ ᱟᱭᱳ, ᱩᱱᱤ ᱢᱮᱱᱮᱫᱼᱟ, "ᱱᱚᱣᱟ ᱠᱟᱛᱷᱟ ᱫᱚ ᱵᱟᱠᱚ ᱵᱟᱦᱨᱮᱭᱟ᱾" ᱢᱮᱱᱮᱫᱼᱟ, "ᱚᱲᱟᱜ ᱜᱮ ᱥᱮᱱᱚᱜ ᱯᱮ, ᱚᱲᱟᱜ ᱨᱮ ᱠᱟᱛᱷᱟ ᱫᱚ ᱵᱟᱠᱚ ᱵᱟᱦᱨᱮᱭᱟ᱾" ᱚᱱᱠᱟᱛᱮ ᱱᱟᱦᱟᱜ ᱵᱟᱹᱧ ᱛᱟᱦᱮᱸ ᱞᱮᱱᱟ ᱚᱸᱰᱮ ᱫᱚ, ᱚᱲᱟᱜ ᱜᱮ ᱵᱷᱮᱡᱟ ᱠᱤᱫᱤᱧ ᱫᱚᱭ, ᱟᱨ ᱚᱲᱟᱜ ᱦᱚᱲ ᱠᱟᱱ ᱫᱚᱭ, ᱢᱟᱨᱟᱝᱤᱡ ᱠᱟᱱ ᱫᱚᱭ, ᱮᱱᱠᱷᱟᱱ ᱚᱱᱟ ᱠᱟᱛᱷᱟ ᱟᱸᱡᱚᱢ ᱦᱩᱭ ᱟᱹᱫᱤᱧ ᱜᱮᱭᱟ᱾ ᱢᱟᱨᱟᱝ ᱦᱚᱲᱟᱜ ᱠᱟᱛᱷᱟ ᱵᱟᱢ ᱟᱸᱡᱚᱢ ᱠᱷᱟᱱ ᱫᱚ ᱚᱠᱚᱭᱟᱜ ᱮᱢ ᱟᱸᱡᱚᱢᱟ? ᱯᱟᱪᱷᱮ ᱪᱚᱝ ᱤᱧ ᱵᱮᱥ ᱰᱟᱦᱟᱨ ᱜᱮ ᱩᱫᱩᱜ ᱟᱹᱧ ᱠᱟᱱᱟᱭ, ᱱᱟᱯᱟᱭ ᱰᱟᱦᱟᱨ ᱜᱮ ᱩᱫᱩᱜ ᱟᱹᱧ ᱠᱟᱱᱟᱭ᱾ ᱚᱱᱟ ᱦᱤᱥᱟᱹᱵ ᱛᱮ ᱤᱧ ᱠᱮᱜᱼᱟ᱾ ᱚᱱᱟ ᱛᱟᱭᱚᱢ ᱚᱲᱟᱜ ᱨᱮᱜᱮᱢ ᱛᱟᱦᱮᱸᱭᱮᱱᱟᱢ? ᱦᱳᱭ, ᱚᱲᱟᱜ ᱨᱮᱜᱮᱧ ᱛᱟᱦᱮᱸᱭᱮᱱᱟ᱾ ᱮᱱᱠᱷᱟᱱ ᱡᱚᱠᱷᱚᱱ ᱚᱲᱟᱜ ᱨᱮᱢ ᱛᱟᱦᱮᱸᱭᱮᱱᱟ, ᱩᱱ ᱚᱠᱛᱚ ᱟᱨᱦᱚᱸ ᱪᱮᱫ ᱞᱮᱠᱟ ᱥᱤᱪᱩᱭᱮᱥᱚᱱ ᱛᱮᱭᱟᱨ ᱮᱱᱟ? ᱦᱳᱭ᱾ ᱞᱟᱹᱭᱫᱟᱹᱧ, ᱚᱱᱟ ᱛᱟᱭᱚᱢ ᱚᱲᱟᱜ ᱨᱮᱢ ᱛᱟᱦᱮᱸᱭᱮᱱᱟ, ᱩᱱ ᱚᱠᱛᱚ ᱪᱮᱫ ᱞᱮᱠᱟᱱ ᱥᱤᱪᱩᱭᱮᱥᱚᱱ ᱛᱮᱭᱟᱨ ᱮᱱᱟ? ᱠᱤᱪᱷᱩ ᱫᱤᱱ ᱫᱚ ᱵᱮᱥ ᱜᱮ ᱫᱷᱟᱨᱟ ᱦᱟᱹᱫᱤᱧᱟᱭ, ᱵᱮᱥ ᱜᱮ ᱵᱮᱵᱚᱦᱟᱨ ᱠᱮᱫ ᱤᱧ᱾ ᱚᱱᱟ ᱡᱤᱱᱤᱥ ᱦᱤᱲᱤᱧ ᱟᱨᱦᱚᱸ ᱚᱱᱠᱟ ᱜᱮ ᱵᱮᱵᱚᱦᱟᱨᱟᱭ᱾ ᱚᱱᱟ ᱛᱟᱭᱚᱢ ᱟᱨᱦᱚᱸ ᱪᱮᱫ, ᱢᱟᱱᱮ, ᱟᱨᱦᱚᱸ ᱢᱟᱹᱡᱷᱤ ᱵᱟᱵᱟ ᱴᱷᱮᱱ ᱮᱢ ᱥᱮᱱ ᱞᱮᱱ ᱛᱟᱦᱮᱸᱫ, ᱴᱚᱞᱟ ᱢᱟᱹᱡᱷᱤ ᱴᱷᱮᱱ? ᱦᱳᱭ, ᱪᱟᱞᱟᱣ ᱞᱮᱱ ᱴᱷᱮᱱ ᱦᱚᱧ ᱪᱟᱞᱟᱣ ᱞᱮᱱ, ᱟᱞᱮ ᱚᱲᱟᱜ ᱦᱚᱧ ᱧᱮᱞ ᱞᱮᱱ ᱛᱟᱦᱮᱸᱫ᱾ ᱟᱫᱚ ᱟᱞᱮ ᱚᱲᱟᱜ ᱠᱷᱚᱱ ᱦᱚᱸ ᱟᱹᱜᱩᱭᱤᱧᱟᱭ, ᱟᱨ ᱡᱟᱦᱟᱱᱟᱜ ᱵᱟᱠᱚ ᱢᱮᱛᱟᱭᱟ᱾ ᱧᱤᱨ ᱪᱟᱞᱟᱜ ᱨᱮᱦᱚᱸᱧ ᱡᱟᱦᱟᱱᱟᱜ ᱵᱟᱠᱚ ᱢᱮᱛᱟᱭᱟ᱾ ᱟᱨ ᱮᱱᱠᱷᱟᱱ ᱤᱧ ᱟᱭᱳ ᱛᱟᱠᱚ ᱫᱚ ᱯᱮᱲᱟᱜ ᱟᱠᱚ, ᱪᱷᱩᱴᱠᱤ ᱵᱩᱲᱠᱤ ᱟᱠᱚ᱾ ᱤᱧ ᱟᱭᱳ ᱫᱚ ᱵᱩᱲᱠᱤ ᱠᱟᱱᱟᱭ᱾ ᱮᱱᱠᱷᱟᱱ ᱚᱱᱟ ᱪᱤᱠᱟᱹ ᱤᱧ ᱟᱭᱳ ᱫᱚ ᱵᱚᱸᱜᱟ ᱟᱠᱟᱱᱟᱭ, ᱟᱨ ᱪᱷᱩᱴᱠᱤ ᱟᱭᱳ ᱫᱚ ᱟᱞᱮᱭᱟᱜ ᱠᱟᱛᱷᱟ ᱵᱟᱭ ᱟᱸᱡᱚᱢᱟ᱾ ᱮᱱᱠᱷᱟᱱ ᱚᱲᱟᱜ ᱦᱚᱲ, ᱢᱟᱱᱮ ᱡᱟᱦᱟᱸ ᱟᱭᱳ ᱵᱟᱵᱟ ᱚᱲᱟᱜ ᱦᱚᱲ, ᱚᱸᱰᱮ ᱦᱚᱸ ᱵᱟᱠᱚ ᱜᱚᱲᱚᱣᱟᱢ ᱠᱟᱱᱟ? ᱵᱟᱠᱚ ᱜᱚᱲᱚᱣᱟᱹᱧ ᱠᱟᱱᱟ ᱤᱧ ᱫᱚ᱾ ᱟᱞᱮ ᱫᱚ ᱚᱠᱚᱭ ᱵᱚᱭᱦᱟ ᱠᱚᱜᱮ ᱵᱟᱠᱚ ᱜᱚᱲᱚ ᱟᱞᱮ ᱠᱟᱱᱟ᱾ ᱪᱮᱠᱟᱛᱮ ᱟᱞᱮ ᱵᱟᱹᱵᱩ ᱦᱚᱸ ᱱᱤᱛᱚᱜ ᱵᱟᱠᱚ ᱵᱮᱥᱟᱭ ᱠᱟᱱᱛᱮ ᱩᱱᱤ ᱜᱩᱡᱽᱨᱟᱴ ᱨᱮ ᱢᱮᱱᱟᱭᱟ᱾ ᱟᱡ ᱦᱚᱸ ᱚᱱᱛᱮ ᱨᱮ ᱱᱟᱞᱦᱟ ᱡᱚᱝ ᱮᱫᱟᱭ ᱟᱨ ᱛᱟᱦᱮᱱ ᱠᱟᱱᱟ᱾ ᱮᱠᱟᱞ, ᱮᱠᱟᱞ, ᱮᱠᱟᱞ᱾ ᱚᱱᱟ ᱥᱟᱶᱛᱮ ᱡᱟᱦᱟᱸ ᱞᱮᱠᱟ ᱦᱟᱸᱜ ᱢᱮᱱ ᱠᱮᱫᱟᱢ ᱡᱮ ᱢᱟᱹᱡᱷᱤ ᱠᱚ ᱴᱷᱮᱱᱮᱢ ᱪᱟᱞᱟᱣ ᱮᱱᱟ, ᱚᱱᱟ ᱥᱟᱶᱛᱮ ᱯᱩᱲᱥᱤ ᱢᱟᱹᱡᱷᱤ ᱠᱚ ᱴᱷᱮᱱ ᱦᱚᱸᱢ ᱥᱮᱱ ᱮᱱᱟ, ᱮᱱᱠᱷᱟᱱ ᱚᱸᱰᱮᱱ ᱠᱚ ᱢᱟᱹᱡᱷᱤ ᱵᱟᱵᱟ ᱠᱚ ᱪᱮᱫ ᱠᱚ ᱢᱮᱱ ᱠᱮᱫᱟ? ᱯᱩᱲᱥᱤ ᱢᱟᱹᱡᱷᱤ ᱴᱷᱮᱱ ᱫᱚ ᱱᱟᱦᱟᱜ ᱵᱟᱹᱧ ᱪᱟᱞᱟᱣ, ᱟᱞᱮ ᱡᱟᱦᱟᱸᱭ ᱱᱟᱦᱟᱜ ᱢᱟᱹᱡᱷᱤ ᱠᱟᱱᱟᱭ, ᱟᱹᱛᱩ ᱨᱤᱱᱤᱡ, ᱴᱚᱞᱟ ᱨᱤᱱᱤᱡ ᱢᱟᱹᱡᱷᱤ ᱱᱟᱦᱟᱜ, ᱩᱱᱤ ᱴᱷᱮᱱᱤᱧ ᱪᱟᱞᱟᱣ ᱞᱮᱱᱟ ᱛᱟᱦᱮᱸᱫ᱾ ᱩᱱᱤ ᱚᱱᱮ ᱚᱱᱠᱟᱭ ᱢᱮᱱ ᱠᱮᱫ ᱡᱮ, ᱜᱟᱞᱢᱟᱨᱟᱜ ᱟᱵᱚᱱ ᱚᱲᱟᱜ ᱚᱲᱟᱜ ᱦᱚᱲ ᱜᱮ, ᱟᱨ ᱟᱞᱮ ᱵᱷᱟᱹᱭᱟᱹᱫ ᱨᱮ ᱱᱟᱦᱟᱜ ᱜᱟᱞᱢᱟᱨᱟᱜ ᱟᱞᱮ, ᱤᱥᱠᱮ ᱵᱟᱫ ᱞᱮ ᱵᱩᱡᱷᱟᱹᱣᱮᱭᱟ, ᱚᱲᱟᱜ ᱨᱮᱭᱟᱜ ᱠᱟᱛᱷᱟ ᱫᱚ ᱵᱟᱵᱚ ᱵᱟᱦᱨᱮᱭᱟ᱾ ᱟᱨ ᱡᱚᱜᱽ ᱢᱟᱹᱡᱷᱤ ᱦᱚᱸ ᱱᱚᱣᱟ ᱠᱟᱛᱷᱟ ᱜᱮ ᱢᱮᱛᱟᱜ ᱫᱤᱧᱟ᱾ ᱮᱱᱠᱷᱟᱱ ᱫᱤᱫᱤ, ᱢᱤᱫ ᱦᱚᱲ ᱦᱚᱸ ᱵᱟᱠᱚ ᱠᱩᱥᱤᱭᱟᱢ ᱠᱟᱱᱟ, ᱮᱱᱠᱷᱟᱱ ᱪᱤᱠᱟᱹᱛᱮᱞᱮ ᱯᱟᱹᱛᱭᱟᱹᱜᱼᱟ ᱡᱮ ᱟᱢ ᱥᱟᱹᱨᱤ ᱠᱟᱛᱷᱟᱢ ᱢᱮᱱ ᱮᱫᱟ? ᱦᱳᱭᱛᱳ ᱚᱱᱟᱜᱤᱧ ᱢᱮᱱᱮᱫᱼᱟ, ᱤᱧ ᱢᱟ ᱟᱯᱮ ᱵᱤᱪᱟᱹᱨ ᱯᱮ, ᱥᱟᱱᱟᱢ ᱫᱤᱥᱚᱢ ᱦᱚᱲ ᱵᱤᱪᱟᱹᱨ ᱵᱤᱰᱟᱹᱣ ᱯᱮ, ᱪᱮ ᱫᱤᱥᱚᱢ ᱯᱮ, ᱚᱠᱚᱭᱟᱜ ᱜᱟᱹᱞᱛᱤ ᱠᱟᱱᱟ, ᱚᱠᱚᱭᱟᱜ ᱫᱚ ᱵᱟᱝ ᱜᱮ᱾ ᱡᱩᱫᱤ ᱤᱧᱟᱹᱜ ᱜᱟᱹᱞᱛᱤ ᱠᱟᱱᱟ, ᱤᱧ ᱢᱮᱱᱮᱫᱼᱟ, ᱦᱟᱨ ᱡᱮ ᱡᱩᱫᱤ ᱤᱧ ᱜᱟᱹᱞᱛᱤ ᱜᱮᱭᱟ, ᱮᱱᱠᱷᱟᱱ ᱫᱚ ᱵᱮᱤᱡᱽᱡᱚᱛ ᱠᱟᱛᱮ ᱚᱰᱚᱠᱤᱧ ᱯᱮ᱾ ᱡᱩᱫᱤ ᱫᱤᱫᱤ, ᱟᱞᱮ ᱢᱤᱫ ᱩᱰᱟᱹᱝ, ᱫᱤᱫᱤ, ᱡᱟᱦᱟᱸ ᱞᱮᱠᱟᱧ ᱢᱮᱱ ᱠᱮᱫᱟ, ᱤᱧ ᱢᱮᱱ ᱠᱮᱫᱟᱹᱧ ᱡᱮ ᱢᱤᱫ ᱦᱚᱲ ᱜᱟᱱ ᱛᱚ ᱟᱢᱟᱜ ᱥᱟᱯᱳᱨᱴ ᱨᱮᱠᱚ ᱛᱟᱦᱮᱸ ᱫᱟᱲᱮ ᱠᱚᱜᱼᱟ, ᱡᱟᱦᱟᱸ ᱫᱚ ᱜᱷᱚᱴᱚᱱᱟ ᱠᱚᱠᱚ ᱧᱮᱞ ᱟᱠᱟᱫᱟ, ᱱᱩᱱᱟᱹᱜ ᱠᱚ ᱱᱟᱦᱟᱪᱟᱨᱮᱫ ᱢᱮᱭᱟ, ᱮᱱᱠᱷᱟᱱ ᱫᱚ ᱩᱱᱟᱹᱜ ᱜᱮᱠᱚ ᱱᱤᱨᱢᱟᱭᱟ ᱦᱟᱸᱜ ᱡᱮ ᱢᱤᱫ ᱦᱚᱲ ᱦᱚᱸ ᱥᱟᱯᱳᱨᱴ ᱨᱮ ᱵᱟᱹᱪᱩᱜ ᱠᱚᱣᱟ᱾ ᱟᱫᱚ ᱪᱮᱫ ᱞᱟᱹᱜᱤᱫ ᱵᱟᱹᱱᱩᱜ ᱠᱚᱣᱟ, ᱚᱱᱟ ᱦᱚᱸᱛᱚ ᱱᱟᱜ ᱵᱟᱹᱧ ᱢᱮᱱ ᱠᱮᱭᱟ᱾ ᱮᱠᱟᱞ ᱫᱤᱫᱤ, ᱱᱚᱣᱟᱴᱟᱜ ᱵᱚᱱ ᱯᱟᱸᱡᱟᱭᱟ, ᱱᱤᱥᱪᱚᱭ ᱡᱟᱦᱟᱸᱭᱟᱜ ᱜᱮ ᱫᱳᱥ ᱛᱟᱦᱮᱱᱟ, ᱱᱚᱝᱠᱟᱱᱟᱜ ᱥᱤᱪᱩᱭᱮᱥᱚᱱ ᱯᱷᱟᱥᱴ ᱴᱟᱭᱤᱢ ᱧᱮᱞ ᱦᱩᱭᱱᱟ᱾ ᱟᱭᱢᱟ ᱟᱭᱢᱟ ᱥᱟᱨᱦᱟᱣ ᱚᱠᱛᱚ ᱮᱢ ᱞᱟᱹᱜᱤᱫ ᱛᱮ᱾ ᱮᱱᱠᱷᱟᱱ ᱞᱚᱜᱚᱱ ᱥᱟᱺᱦᱤᱡ ᱜᱮ ᱱᱚᱣᱟ ᱤᱫᱤ ᱠᱟᱛᱮ ᱵᱚᱱ ᱯᱟᱸᱡᱟᱭᱟ, ᱟᱨ ᱡᱟᱦᱟᱸᱛᱮ ᱟᱹᱵᱤᱱ ᱱᱮᱭ ᱥᱮ ᱵᱤᱪᱟᱹᱨ ᱵᱤᱱ ᱧᱟᱢ ᱢᱟ, ᱚᱱᱟ ᱞᱟᱹᱜᱤᱫ ᱛᱮᱞᱮ ᱱᱮᱦᱚᱨᱚᱜᱼᱟ ᱞᱮ᱾